ᱦᱮ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱠᱚ welcome. ᱛᱚ ᱜᱟᱭᱤᱥ, ᱛᱮᱦᱮᱧ ᱵᱩᱫᱷᱵᱟᱨ ᱠᱟᱱᱟ, ᱢᱟᱱᱮ ᱛᱮᱦᱮᱧ ᱫᱚ ᱣᱮᱰᱱᱮᱥᱰᱮ ᱠᱟᱱᱟ᱾ ᱟᱨ ᱛᱮᱦᱮᱧ ᱫᱚ ᱤᱧ ᱧᱮᱞ ᱢᱮ ᱛᱟᱭᱱᱚᱢ ᱨᱮ ᱪᱮᱫ ᱚᱞ ᱢᱮᱱᱟᱜᱼᱟ, ᱢᱟᱛᱯᱩᱨ᱾ ᱛᱚ ᱛᱮᱦᱮᱧ ᱢᱟᱛᱯᱩᱨ ᱦᱮᱡ ᱦᱩᱭ ᱠᱟᱱᱟ ᱱᱤᱛᱚᱜ᱾ ᱛᱚ ᱱᱚᱰᱮ ᱠᱷᱚᱱᱟᱜ ᱫᱚ ᱡᱟᱦᱟᱸ ᱨᱮ ᱥᱮᱱ ᱦᱩᱭᱩᱜᱼᱟ, ᱛᱚ ᱡᱷᱟᱲᱜᱨᱟᱢ ᱥᱮᱱ ᱦᱩᱭᱩᱜᱼᱟ᱾ ᱛᱚ ᱱᱤᱛᱚᱜ ᱫᱚ ᱢᱟᱛᱯᱩᱨ ᱨᱮ ᱢᱮᱱᱟᱜᱼᱟ, ᱤᱧ ᱢᱮᱱᱟᱜᱼᱟ ᱟᱨ ᱤᱧ ᱥᱟᱶᱛᱮ ᱜᱟᱛᱮ ᱢᱮᱱᱟᱭᱟ᱾ ᱛᱚ ᱱᱤᱛ ᱜᱮ ᱥᱮᱴᱮᱨ ᱦᱩᱭ ᱠᱟᱱᱟ, ᱱᱚᱰᱮ ᱥᱟᱭᱠᱮᱞ ᱛᱮᱜᱮ ᱦᱮᱡ ᱠᱟᱱᱟᱞᱤᱧ ᱩᱱ ᱥᱟᱺᱜᱤᱧ ᱠᱷᱚᱱᱟᱜ᱾ ᱛᱚ ᱧᱮᱞ ᱧᱟᱢᱮ ᱠᱟᱱᱟ ᱯᱮ ᱩᱱᱤ ᱛᱟᱨᱟ᱾ ᱟᱫᱚ ᱥᱮᱱᱚᱜ ᱟᱹᱞᱤᱧ ᱡᱷᱟᱲᱜᱨᱟᱢ᱾ ᱛᱚ ᱟᱫᱚ ᱴᱨᱮᱱ ᱞᱟᱹᱜᱤᱫ ᱣᱮᱴ ᱠᱟᱫᱟᱞᱤᱧ᱾ ᱟᱫᱚ ᱴᱨᱮᱱ ᱦᱮᱡ ᱞᱮᱠᱷᱟᱱ ᱜᱮ ᱥᱮᱱᱚᱜ ᱟᱹᱞᱤᱧ᱾ ᱨᱟᱹᱯᱩᱫ ᱟᱠᱟᱫ ᱛᱟᱹᱞᱤᱧᱟ, ᱯᱷᱳᱱ ᱠᱚ ᱯᱷᱟᱴᱟᱣ ᱩᱛᱟᱹᱨ ᱟᱠᱟᱱ ᱛᱟᱹᱞᱤᱧᱟ, ᱰᱤᱥᱯᱞᱮ ᱠᱚ᱾ ᱛᱚ ᱯᱷᱳᱱ ᱧᱮᱞ ᱧᱟᱢᱮ ᱯᱮ, ᱚᱱᱮ ᱛᱟᱨᱟ ᱰᱤᱥᱯᱞᱮ ᱴᱟ ᱯᱷᱟᱴᱟᱣ ᱟᱠᱟᱱᱟ, ᱚᱱᱮ ᱚᱸᱰᱮ ᱠᱟᱹᱴᱩᱵ ᱛᱮ ᱫᱮᱠᱷᱟ ᱦᱩᱭᱩᱜ ᱠᱟᱱ ᱫᱚ ᱚᱸᱰᱮ᱾ ᱯᱩᱨᱟᱹ ᱚᱱᱮ ᱚᱱᱟ ᱥᱟᱭᱤᱰ ᱛᱮ ᱱᱚᱝᱠᱟ ᱛᱮ ᱯᱷᱟᱴᱟᱣ ᱟᱠᱟᱱᱟ, ᱚᱱᱟ ᱯᱩᱨᱟᱹ ᱯᱷᱳᱱ ᱴᱟ ᱱᱩᱨᱩᱭᱮᱱᱟ ᱮᱢᱚᱱ ᱯᱷᱟᱴᱟᱣ ᱩᱛᱟᱹᱨ ᱮᱱᱟ᱾ ᱛᱚ ᱢᱟᱛᱯᱩᱨ ᱠᱷᱚᱱ ᱱᱤᱛᱚᱜ ᱜᱮ ᱟᱬᱜᱚ ᱠᱟᱱᱟᱞᱤᱧ, ᱟᱬᱜᱚ ᱠᱟᱛᱮ ᱟᱫᱚ ᱱᱚᱰᱮ ᱫᱩᱲᱩᱵ ᱠᱟᱱᱟᱞᱤᱧ᱾ ᱱᱤᱛ ᱜᱮ ᱢᱮᱫᱽᱱᱤᱯᱩᱨ ᱞᱳᱠᱟᱞ ᱴᱟ ᱥᱮᱱ ᱮᱱᱟ᱾ ᱛᱚ ᱡᱷᱟᱲᱜᱨᱟᱢ ᱪᱟᱞᱟᱜ ᱨᱮᱱᱟᱜ ᱞᱳᱠᱟᱞ ᱫᱚ ᱟᱹᱣᱨᱤ ᱦᱤᱡᱩᱜᱼᱟ᱾ ᱛᱚ ᱱᱤᱛᱚᱜ ᱫᱚ ᱠᱷᱚᱲᱜᱚᱯᱩᱨ ᱨᱮ ᱢᱮᱱᱟᱜ ᱞᱤᱧᱟ᱾ ᱛᱚ ᱱᱚᱰᱮ ᱜᱮ ᱫᱩᱲᱩᱵ ᱡᱤᱨᱟᱹᱜ ᱠᱟᱱᱟᱞᱤᱧ᱾ ᱛᱚ ᱴᱨᱮᱱ ᱫᱚ ᱢᱮᱱᱟᱜᱼᱟ 11ᱴᱟ 45 ᱨᱮ, ᱢᱟᱱᱮ ᱱᱚᱰᱮ ᱦᱟᱸᱰᱮ ᱠᱷᱚᱱ ᱫᱮᱡ ᱠᱟᱱᱟᱞᱤᱧ ᱳᱭ 9ᱴᱟ ᱛᱤᱱᱟᱹᱜ ᱨᱮ, ᱱᱚᱰᱮ ᱦᱮᱡ ᱠᱟᱱᱟᱞᱤᱧ ᱱᱤᱛᱚᱜ 10ᱴᱟ ᱜᱟᱱ ᱵᱟᱡᱟᱜ ᱠᱟᱱᱟ᱾ ᱛᱚ ᱟᱹᱰᱤ ᱜᱷᱟᱹᱲᱤᱡ ᱜᱮ ᱣᱮᱴ ᱦᱩᱭᱩᱜᱼᱟ᱾ ᱛᱚ 11ᱴᱟ 45 ᱨᱮ ᱴᱨᱮᱱ ᱢᱮᱱᱟᱜᱼᱟ, ᱛᱚ ᱡᱷᱟᱲᱜᱨᱟᱢ ᱪᱟᱞᱟᱜ ᱨᱮᱱᱟᱜ᱾ ᱛᱚ ᱠᱷᱚᱲᱜᱚᱯᱩᱨ ᱠᱷᱚᱱᱟᱜ ᱡᱷᱟᱲᱜᱨᱟᱢ ᱪᱟᱞᱟᱜ ᱨᱮᱱᱟᱜ 11ᱴᱟ 45 ᱨᱮ ᱴᱨᱮᱱ ᱦᱤᱡᱩᱜᱼᱟ, ᱛᱚᱵᱮ ᱥᱮᱱᱚᱜᱼᱟ᱾ ᱛᱚ ᱠᱷᱚᱲᱜᱚᱯᱩᱨ ᱴᱟᱴᱟ ᱱᱚᱜᱚᱨ ᱨᱮᱱᱟᱜ ᱜᱟᱹᱰᱤ ᱴᱟ ᱦᱮᱡ ᱟᱠᱟᱱᱟ, ᱦᱟᱱᱟ ᱥᱟᱭᱤᱰ ᱨᱮ ᱛᱤᱸᱜᱩ ᱟᱠᱟᱱᱟ, ᱧᱮᱞ ᱧᱟᱢᱮᱫ ᱜᱮᱭᱟ ᱯᱮ ᱜᱟᱭᱤᱥ᱾ ᱛᱚ ᱱᱤᱛᱚᱜ ᱦᱮᱡ ᱟᱠᱟᱱᱟ, 11ᱴᱟ 46 ᱨᱮ ᱟᱲᱟᱜᱟ ᱠᱚ ᱜᱟᱹᱰᱤ᱾ ᱟᱫᱚ ᱟᱹᱞᱤᱧ ᱫᱚ ᱱᱚᱝᱠᱟ ᱛᱮ ᱥᱮᱱᱚᱜ ᱠᱟᱱᱟᱞᱤᱧ᱾ ᱛᱚ ᱤᱱᱟᱹ ᱛᱟᱭᱱᱚᱢ ᱨᱮᱜᱮ ᱢᱮᱱᱟᱜᱼᱟ ᱠᱷᱚᱲᱜᱚᱯᱩᱨ ᱴᱟᱴᱟ ᱱᱚᱜᱚᱨ ᱮᱠᱥᱯᱨᱮᱥ, ᱫᱚ ᱵᱟᱝᱟ ᱞᱳᱠᱟᱞ ᱠᱟᱱᱟ᱾ ᱛᱚ ᱦᱟᱸᱰᱮ ᱥᱩᱨ ᱨᱮᱜᱮ ᱢᱮᱱᱟᱜᱼᱟ᱾ ᱛᱚ ᱦᱟᱸᱰᱮ ᱥᱮᱱᱚᱜ ᱠᱟᱱᱟ ᱦᱟᱹᱱᱤ ᱜᱟᱛᱮ ᱴᱷᱮᱡ, ᱟᱨ ᱟᱹᱞᱤᱧ ᱦᱚᱸ ᱫᱮᱡᱚᱜ ᱟᱹᱞᱤᱧ, ᱱᱚᱝᱠᱟ ᱛᱮ ᱥᱮᱱᱚᱜ ᱟᱹᱞᱤᱧ᱾ ᱟᱫᱚ ᱚᱠᱚᱭ ᱫᱚ ᱦᱟᱱᱮ ᱪᱮᱛᱟᱱ ᱛᱮ ᱫᱮᱡ ᱛᱚ ᱜᱟᱭᱤᱥ, ᱯᱷᱟᱭᱱᱟᱞᱤ ᱱᱤᱛᱚᱜ ᱡᱷᱟᱲᱜᱨᱟᱢ ᱞᱤᱧ ᱦᱮᱡ ᱮᱱᱟ, ᱡᱷᱟᱲᱜᱨᱟᱢ ᱨᱮ᱾ ᱛᱚ ᱱᱤᱛᱚᱜ ᱴᱨᱮᱱ ᱠᱷᱚᱱᱟᱜ ᱟᱬᱜᱚ ᱦᱩᱭᱮᱱᱟ᱾ ᱛᱚ ᱱᱤᱛᱚᱜ ᱪᱟᱞᱟᱜ ᱟᱹᱞᱤᱧ ᱚᱱᱮ ᱚᱱᱛᱮ᱾ ᱛᱟᱲᱟᱢ ᱠᱟᱛᱮ ᱪᱟᱞᱟᱜ ᱟᱹᱞᱤᱧ ᱤᱭᱟᱹ ᱥᱮᱱ ᱟᱨᱠᱤ, ᱵᱟᱡᱟᱨ ᱥᱮᱱ᱾ ᱛᱚ ᱵᱟᱡᱟᱨ ᱨᱮ ᱪᱟᱞᱟᱣ ᱠᱟᱛᱮ ᱪᱮᱫ ᱦᱩᱭᱩᱜᱼᱟ, ᱛᱚ ᱧᱮᱞ ᱛᱟᱵᱚᱱ ᱯᱮ᱾ কোথায় বলতে ঝাড়গ্রাম কি দেখা যাচ্ছে? ᱛᱚ ᱱᱤᱛᱚᱜ ᱫᱚ ᱡᱷᱟᱲᱜᱨᱟᱢ ᱨᱮ ᱥᱮᱴᱮᱨ ᱮᱱᱟᱞᱤᱧ᱾ ᱡᱷᱟᱲᱜᱨᱟᱢ ᱨᱮ ᱥᱮᱴᱮᱨ ᱠᱟᱛᱮ ᱞᱟᱡ ᱨᱮ ᱨᱮᱸᱜᱮᱡ ᱩᱛᱟᱹᱨ ᱞᱤᱧᱟ, ᱚᱱᱟ ᱠᱷᱟᱹᱛᱤᱨ ᱛᱮ ᱦᱳᱴᱮᱞ ᱨᱮ ᱵᱚᱞᱚᱭᱮᱱᱟᱞᱤᱧ, ᱱᱚᱣᱟ ᱡᱷᱟᱲᱜᱨᱟᱢ ᱥᱩᱨ ᱨᱮ ᱦᱳᱴᱮᱞ ᱨᱮᱜᱮ᱾ ᱛᱚ ᱱᱚᱰᱮ ᱟᱫᱚ ᱦᱟᱹᱠᱩ ᱫᱟᱠᱟ ᱠᱚ ᱥᱚᱵᱽᱡᱤ ᱫᱟᱠᱟ ᱠᱚ ᱦᱟᱛᱟᱣ ᱠᱮᱫ ᱛᱮᱞᱤᱧ, ᱟᱫᱚ ᱡᱚᱢ ᱞᱟᱜᱟᱣᱮᱱᱟᱞᱤᱧ᱾ ᱡᱚᱢ ᱩᱴᱷᱟᱹᱣ ᱯᱚᱨ ᱟᱫᱚ ᱱᱤᱛᱚᱜ ᱱᱚᱰᱮ ᱫᱚ ᱥᱮᱞᱩᱱ ᱫᱚᱠᱟᱱ ᱨᱮ ᱵᱚᱞᱚ ᱠᱟᱱᱟᱞᱤᱧ᱾ ᱟᱫᱚ ᱩᱵ ᱜᱮᱫ ᱮᱢᱱᱤ ᱱᱚᱨᱢᱟᱞ ᱜᱮᱫ ᱜᱮ 70, ᱟᱨ ᱠᱚ ᱥᱴᱟᱭᱞᱤᱥ ᱠᱷᱟᱱ ᱫᱚ 100 ᱪᱮᱛᱟᱱ ᱨᱮᱜᱮ, 100 ᱪᱮᱛᱟᱱ ᱨᱮ᱾ ᱛᱚ ᱜᱟᱭᱤᱥ, ᱩᱵ ᱫᱚ ᱜᱮᱫ ᱦᱩᱭ ᱠᱟᱱ ᱛᱤᱧᱟᱹ, ᱚᱨᱫᱷᱮᱠ ᱠᱟᱱ ᱛᱤᱧᱟᱹ᱾ ᱛᱚ ᱱᱤᱭᱟᱹ ᱫᱚᱠᱟᱱ ᱨᱮ ᱧᱩᱛᱩᱢ ᱦᱤᱲᱤᱧ ᱠᱮᱫ ᱛᱟᱭᱟ᱾ ᱛᱚ ᱜᱟᱭᱤᱥ, ᱱᱚᱰᱮ ᱜᱮ ᱜᱮᱫ ᱦᱩᱭ ᱠᱟᱱᱟ᱾ ᱱᱤᱛᱚᱜ ᱫᱚ ᱯᱩᱨᱟᱹ ᱯᱷᱨᱮᱥ ᱩᱛᱟᱹᱨ ᱟᱠᱟᱱᱟᱹᱧ᱾ ᱴᱷᱤᱠ ᱜᱮᱭᱟ ᱜᱟᱭᱤᱥ, ᱜᱟᱯᱟ ᱥᱚᱨᱚᱥᱚᱛᱤ ᱫᱤᱱ ᱞᱮᱠᱟ ᱢᱮᱱᱟᱜᱼᱟ᱾ ᱛᱚ ᱛᱮᱦᱮᱧ ᱫᱚ ᱯᱩᱨᱟᱹ ᱯᱷᱨᱮᱥ ᱮᱱᱟᱹᱧ᱾ ᱛᱚ ᱪᱮᱫ ᱞᱮᱠᱟ ᱧᱮᱞᱚᱜ ᱠᱟᱱᱟ, ᱠᱟᱹᱡ ᱠᱚᱢᱮᱱᱴ ᱯᱮ᱾ ᱛᱚ ᱜᱟᱭᱤᱥ, ᱱᱚᱰᱮ ᱠᱷᱚᱱᱟᱜ ᱟᱫᱚ ᱥᱟᱱᱛᱟᱲ ᱟᱹᱫᱤᱵᱟᱹᱥᱤ ᱢᱟᱨᱠᱮᱴ ᱥᱮᱫ ᱥᱮᱱ ᱦᱩᱭ ᱞᱮᱱᱟ᱾ ᱛᱚ ᱠᱮᱢᱮᱨᱟ ᱢᱟ ᱵᱟᱝ ᱦᱩᱭ ᱞᱮᱱᱟ, ᱟᱫᱚ ᱵᱤᱧ ᱞᱟᱹᱜᱤᱫ ᱦᱮᱡ ᱩᱰᱩᱠ ᱟᱹᱞᱤᱧ ᱱᱚᱝᱠᱟ ᱠᱟᱛᱮ, ᱟᱫᱚ ᱠᱮᱢᱮᱨᱟ ᱵᱟᱝ ᱦᱩᱭ ᱞᱮᱱᱟ᱾ ᱟᱫᱚ ᱱᱚᱛᱮ ᱨᱮ ᱟᱹᱫᱤᱵᱟᱹᱥᱤ ᱢᱟᱨᱠᱮᱴ ᱛᱟᱭᱱᱚᱢ᱾ ᱛᱚ ᱡᱷᱟᱲᱜᱨᱟᱢ ᱨᱮ ᱱᱤᱛᱚᱜ ᱫᱚ ᱦᱮᱡ ᱟᱠᱟᱱᱟᱞᱤᱧ ᱟᱨᱚ ᱨᱤᱴᱟᱨᱱ ᱛᱮ᱾ ᱟᱫᱚ ᱴᱨᱮᱱ ᱦᱚᱸ ᱦᱮᱡ ᱮᱱᱟ, ᱟᱫᱚ ᱴᱨᱮᱱ ᱨᱮ ᱵᱚᱞᱚ ᱠᱟᱛᱮ ᱟᱫᱚ ᱫᱩᱲᱩᱵ ᱠᱟᱱᱟᱞᱤᱧ, ᱥᱤᱴ ᱦᱚᱸ ᱧᱟᱢ ᱟᱠᱟᱫ ᱜᱮᱭᱟᱞᱤᱧ᱾ ᱟᱫᱚ ᱫᱩᱲᱩᱵ ᱮᱱᱟᱞᱤᱧ, ᱟᱫᱚ ᱞᱟᱸᱜᱟ ᱞᱟᱸᱜᱟ ᱦᱚᱸ ᱞᱟᱸᱜᱟ ᱟᱠᱟᱱᱟᱹᱧ᱾ ᱟᱫᱚ ᱪᱮᱫ ᱤᱧ ᱞᱟᱹᱭ ᱠᱮᱭᱟ, ᱪᱮᱫ ᱦᱚᱸ ᱵᱩᱡᱷᱟᱹᱣ ᱵᱟᱝ ᱞᱟᱜᱟᱜ ᱠᱟᱱᱟ, ᱱᱚᱝᱠᱟ ᱚᱵᱚᱥᱛᱷᱟ ᱟᱠᱟᱱ ᱛᱤᱧᱟᱹ ᱛᱚᱠᱷᱚᱱ᱾ ᱟᱫᱚ ᱚᱲᱟᱜ ᱞᱤᱧ ᱥᱮᱱᱚᱜ ᱞᱟᱹᱜᱤᱫ ᱞᱤᱧ, ᱴᱨᱮᱱ ᱟᱫᱚ ᱟᱲᱟᱜᱟᱠᱚ ᱛᱤᱨᱮ, 5:25 ᱥᱮ ᱛᱤᱱᱟᱹᱜ ᱨᱮ ᱟᱲᱟᱜᱟᱠᱚ ᱢᱚᱛᱞᱚᱵ᱾ ᱟᱫᱚ ᱱᱚᱰᱮ ᱜᱮ ᱢᱤᱫᱴᱮᱱ ᱫᱚᱠᱟᱱ ᱦᱮᱡ ᱮᱱᱟ, ᱫᱚᱠᱟᱱ ᱵᱚᱞᱛᱮ ᱪᱮᱫ, ᱛᱚᱨᱠᱟᱨᱤ᱾ ᱟᱫᱚ ᱩᱱ ᱴᱷᱮᱱ ᱜᱮ ᱢᱚᱥᱞᱟ ᱢᱩᱲᱤ ᱠᱚ ᱡᱚᱢᱟᱞᱤᱧ, ᱨᱮᱸᱜᱮᱡ ᱮᱫ ᱞᱤᱧᱟ ᱟᱨᱚ ᱜᱮ᱾ ᱛᱚ ᱡᱚᱢ ᱠᱟᱛᱮ ᱟᱫᱚ ᱥᱚᱡᱷᱮ ᱚᱲᱟᱜ ᱞᱤᱧ ᱦᱤᱡᱩᱜᱼᱟ᱾ ᱛᱚ ᱠᱷᱟᱹᱡᱟᱹᱲᱤ ᱛᱟᱵᱟᱫ ᱛᱟᱵᱟᱫ ᱛᱮ ᱟᱫᱚ ᱚᱲᱟᱜ ᱞᱤᱧ ᱦᱤᱡᱩᱜᱼᱟ᱾ ᱛᱚ ᱜᱟᱭᱤᱥ, ᱱᱤᱛᱚᱜ ᱠᱷᱚᱲᱜᱚᱯᱩᱨ ᱴᱮᱥᱚᱱ ᱥᱮᱴᱮᱨ ᱦᱩᱭ ᱠᱟᱱᱟ᱾ ᱠᱷᱚᱲᱜᱚᱯᱩᱨ ᱴᱮᱥᱚᱱ ᱠᱷᱚᱱᱟᱜ ᱚᱲᱟᱜ ᱥᱮᱱ ᱦᱩᱭᱩᱜ ᱠᱟᱱᱟ᱾ ᱛᱚ ᱜᱟᱭᱤᱥ, ᱟᱹᱰᱤ ᱜᱟᱱ ᱜᱮ ᱫᱮᱨᱤᱭᱮᱱᱟ, ᱟᱹᱭᱩᱵ ᱦᱚᱸ ᱟᱹᱭᱩᱵ ᱜᱚᱫ ᱠᱟᱱᱟᱞᱤᱧ᱾ ᱛᱚ ᱠᱷᱚᱲᱜᱚᱯᱩᱨ ᱴᱮᱥᱚᱱ ᱨᱮ ᱱᱤᱛᱚᱜ ᱫᱚ ᱢᱮᱱᱟᱜ ᱞᱤᱧᱟ᱾ ᱛᱚ ᱟᱫᱚ ᱚᱲᱟᱜ ᱥᱮᱱᱚᱜ ᱠᱟᱱᱟᱞᱤᱧ᱾ ᱛᱚ ᱡᱟᱹᱥᱛᱤ ᱠᱟᱛᱷᱟ ᱵᱟᱝ ᱨᱚᱲ᱾ ᱛᱚ ᱵᱩᱡᱷᱟᱹᱣ ᱧᱟᱢᱮᱫ ᱜᱮᱭᱟ ᱯᱮ ᱠᱷᱚᱲᱜᱚᱯᱩᱨ᱾ ᱟᱹᱭᱩᱵ ᱜᱚᱫ ᱮᱱᱟᱞᱤᱧ ᱱᱚᱰᱮ ᱦᱮᱡ ᱛᱮᱜᱮ᱾ ᱱᱤᱛᱚᱜ ᱵᱟᱡᱟᱜ ᱠᱟᱱᱟ 5:50, ᱢᱟᱱᱮ 6ᱴᱟ ᱱᱤᱛᱚᱜ ᱵᱟᱡᱟᱜ ᱠᱟᱱᱟ᱾ ᱛᱚ ᱜᱟᱭᱤᱥ, ᱱᱚᱰᱮ ᱠᱷᱚᱱ ᱜᱮ ᱥᱴᱟᱨᱴ ᱦᱩᱭ ᱞᱮᱱᱟ, ᱛᱚ ᱱᱚᱰᱮ ᱜᱮ ᱥᱮᱴᱮᱨ ᱮᱱᱟᱞᱤᱧ᱾ ᱛᱚ ᱜᱟᱭᱤᱥ, ᱟᱫᱚ ᱡᱟᱹᱥᱛᱤ ᱵᱟᱹᱞᱤᱧ ᱞᱟᱹᱭᱟᱞᱤᱧ, ᱱᱤᱛᱚᱜ ᱢᱟ ᱟᱫᱚ ᱚᱲᱟᱜ ᱥᱮᱱᱚᱜ ᱟᱹᱞᱤᱧ, ᱧᱩᱛ ᱦᱚᱸ ᱧᱩᱛ ᱟᱠᱟᱱᱟ᱾ ᱳᱵᱷᱟᱨ ᱵᱨᱤᱡᱽ ᱨᱮ ᱫᱮᱡᱚᱜ ᱟᱹᱞᱤᱧ ᱟᱨ ᱚᱲᱟᱜ ᱞᱤᱧ ᱥᱮᱱᱚᱜᱼᱟ᱾ ᱛᱚ ᱜᱟᱭᱤᱥ, ᱱᱚᱣᱟ ᱵᱷᱤᱰᱤᱭᱳ ᱫᱚ ᱱᱚᱰᱮ ᱜᱮ ᱤᱱᱠᱟᱹᱜ ᱠᱟᱱᱟᱞᱤᱧ, ᱴᱷᱤᱠ ᱜᱮᱭᱟ?